ᱚᱱᱮ ᱠᱚ ᱢᱮᱱᱟ, ᱫᱚᱞ ᱨᱮᱜᱮ ᱵᱚᱞ ᱫᱚ ᱮᱠᱟ ᱨᱮᱫᱚ ᱵᱚᱠᱟ ᱜᱮᱭᱟᱢ᱾ ᱫᱚᱞ ᱨᱮᱜᱮ ᱵᱚᱞ ᱢᱮᱱᱟᱜᱼᱟ ᱟᱨ ᱮᱠᱟ ᱨᱮᱫᱚᱢ ᱵᱚᱠᱟ ᱜᱮᱭᱟ᱾ ᱴᱷᱤᱠ ᱚᱱᱠᱟ ᱜᱮᱠᱚ ᱢᱮᱱᱟ ᱡᱮ ᱟᱢ ᱡᱩᱫᱤᱢ ᱯᱚᱨᱤᱥᱨᱚᱢᱚᱜᱼᱟ, ᱛᱚᱵᱮ ᱫᱷᱚᱱ ᱫᱚ ᱧᱟᱢ ᱜᱮᱭᱟᱢ᱾ ᱡᱩᱫᱤᱢ ᱟᱹᱲᱤᱥᱚᱜᱼᱟ, ᱛᱚᱵᱮ ᱫᱷᱚᱱ ᱫᱚ ᱵᱟᱢ ᱧᱟᱢᱟ᱾ ᱡᱩᱫᱤᱢ ᱫᱷᱚᱨᱢᱚᱭᱟ, ᱥᱩᱠᱮᱢ ᱧᱟᱢᱟ᱾ ᱚᱱᱟ ᱛᱮᱠᱚ ᱢᱮᱱᱟ, ᱯᱚᱨᱤᱥᱨᱚᱢ ᱨᱮᱫᱚ ᱫᱷᱚᱱ ᱦᱤᱡᱩᱜᱼᱟ, ᱟᱞᱚᱥᱥᱚ ᱨᱮᱫᱚ ᱫᱚᱨᱤᱫᱨᱚ ᱦᱤᱡᱩᱜᱼᱟ, ᱫᱷᱚᱨᱢᱚ ᱨᱮᱫᱚ ᱥᱩᱠ ᱦᱤᱡᱩᱜᱼᱟ, ᱟᱨ ᱯᱟᱯ ᱨᱮᱫᱚ ᱵᱚᱞᱮ ᱫᱩᱠ ᱦᱤᱡᱩᱜᱼᱟ᱾ ᱴᱷᱤᱠ ᱚᱱᱠᱟ ᱜᱮ ᱡᱟᱦᱟᱸᱭ ᱟᱹᱰᱤ ᱠᱟᱡᱟᱠ ᱠᱚ ᱯᱚᱨᱤᱥᱨᱚᱢ ᱞᱮᱱᱠᱷᱟᱱ, ᱚᱱᱟ ᱯᱚᱨᱤᱥᱨᱚᱢ ᱨᱮᱭᱟᱜ ᱵᱤᱱᱤᱢᱚᱭ ᱫᱚᱠᱚ ᱧᱟᱢ ᱜᱮᱭᱟ᱾ ᱛᱤᱦᱤᱧ ᱚᱱᱠᱟ ᱜᱮᱵᱚᱱ ᱧᱮᱞ ᱠᱮᱫᱟ ᱵᱷᱟᱨᱚᱛ ᱫᱤᱥᱚᱢ ᱨᱮᱭᱟᱜ ᱛᱤᱦᱤᱧ ᱪᱟᱞᱟᱣᱮᱱ 20 ᱡᱩᱞᱟᱭ ᱠᱷᱚᱱ ᱡᱟᱦᱟᱸᱴᱟᱜ ᱟᱱᱫᱳᱞᱚᱱ, 20 ᱡᱩᱞᱟᱭ ᱞᱟᱦᱟ ᱠᱷᱚᱱ ᱡᱟᱦᱟᱸᱴᱟᱜ ᱟᱱᱫᱳᱞᱚᱱ ᱮᱦᱚᱵ ᱞᱮᱱ, ᱡᱟᱦᱟᱸᱭ ᱫᱚ ᱵᱷᱟᱨᱚᱛ ᱫᱤᱥᱚᱢ ᱨᱮᱱ ᱥᱤᱠᱠᱷᱟ ᱢᱚᱱᱛᱨᱤ ᱥᱮ ᱥᱤᱠᱷᱱᱟᱹᱛ ᱢᱚᱱᱛᱨᱤ ᱫᱷᱚᱨᱢᱮᱱᱫᱨᱚ ᱯᱨᱚᱫᱷᱟᱱ ᱯᱚᱫᱚᱛᱮᱜᱽ ᱞᱟᱹᱜᱤᱫ ᱛᱤᱱᱟᱹᱜ ᱠᱟᱡᱟᱠ ᱞᱟᱠᱷ ᱞᱟᱠᱷ ᱥᱴᱩᱰᱮᱱᱴ ᱠᱚ ᱡᱷᱩᱸᱠ ᱮᱱᱟ, ᱞᱟᱠᱷ ᱞᱟᱠᱷ ᱥᱴᱩᱰᱮᱱᱴ ᱠᱚ ᱩᱰᱩᱠ ᱮᱱᱟ᱾ ᱫᱤᱞᱞᱤ ᱡᱚᱱᱛᱚᱨ ᱢᱚᱱᱛᱚᱨ ᱠᱷᱚᱱ ᱮᱦᱚᱵ ᱠᱟᱛᱮ ᱨᱟᱸᱪᱤ ᱨᱮᱦᱚᱸ ᱠᱚ ᱯᱮᱨᱮᱡ ᱠᱮᱫᱟ, ᱯᱟᱴᱱᱟ ᱨᱮᱠᱚ ᱯᱮᱨᱮᱡ ᱠᱮᱫᱟ, ᱵᱚᱢᱵᱮ ᱨᱮ, ᱠᱳᱞᱠᱟᱛᱟ ᱨᱮ, ᱟᱥᱟᱢ ᱨᱮᱦᱚᱸ ᱛᱷᱚᱲᱟ ᱛᱷᱚᱲᱟ ᱮᱦᱚᱵᱚᱜ ᱠᱟᱱ ᱛᱟᱦᱮᱱᱟ᱾ ᱤᱱᱟᱹᱜ ᱠᱷᱟᱱ ᱜᱮ ᱱᱚᱣᱟ ᱫᱚ ᱱᱤᱢᱵᱷᱟᱹᱣ ᱮᱱᱟ᱾ ᱟᱨ ᱟᱭᱢᱟ ᱛᱮᱠᱷᱟᱨ ᱛᱮ ᱱᱚᱣᱟ ᱨᱮᱭᱟᱜ ᱜᱟᱞᱚᱪ ᱛᱟᱞᱟᱛᱮ, ᱨᱤᱠᱩᱭᱮᱥᱴ ᱛᱟᱞᱟᱛᱮ, ᱡᱟᱦᱟᱸᱭ ᱫᱚ ᱠᱚᱠᱨᱚᱪ ᱫᱚᱞ ᱠᱟᱱᱟ ᱠᱚ, ᱩᱱᱠᱩ ᱟᱭᱢᱟ ᱛᱮᱠᱷᱟᱨ ᱠᱚ ᱨᱤᱠᱩᱭᱮᱥᱴ ᱟᱫᱮ ᱛᱟᱦᱮᱱᱟ ᱡᱮ ᱱᱚᱣᱟ ᱠᱩᱭᱥᱚᱱ ᱯᱮᱯᱟᱨ ᱞᱤᱠ ᱨᱮᱭᱟᱜ ᱵᱤᱪᱟᱹᱨ ᱦᱩᱭᱩᱜ ᱞᱟᱜᱟᱜᱼᱟ᱾ ᱟᱨ ᱵᱤᱪᱟᱹᱨ ᱥᱩᱢᱩᱝ ᱫᱚ ᱵᱟᱝ, ᱱᱩᱭ ᱯᱚᱫᱚᱛᱮᱜᱽ ᱦᱩᱭᱩᱜ ᱞᱟᱜᱟᱜᱼᱟ᱾ ᱢᱮᱱᱠᱷᱟᱱ ᱩᱱᱠᱩᱣᱟᱜ ᱱᱤᱭᱚᱢ ᱢᱮᱱᱟᱜᱼᱟ ᱵᱚᱞᱮ, ᱵᱚᱨᱛᱚᱢᱟᱱ ᱥᱚᱨᱠᱟᱨᱟᱜ ᱱᱤᱭᱚᱢ ᱢᱮᱱᱟᱜᱼᱟ ᱵᱚᱞᱮ, ᱯᱚᱫᱚᱛᱮᱜᱽ ᱫᱚ ᱵᱟᱝ ᱜᱟᱱᱚᱜ ᱛᱟᱠᱚᱣᱟ᱾ ᱟᱨ ᱚᱱᱟ ᱤᱭᱟᱹᱛᱮ ᱩᱱᱠᱩ ᱯᱚᱫᱚᱛᱮᱜᱽ ᱦᱚᱸ ᱵᱟᱠᱚ ᱯᱚᱫᱚᱛᱮᱜᱟ ᱥᱮ ᱤᱥᱛᱚᱯᱷᱟ ᱡᱟᱦᱟᱸᱭ ᱢᱚᱱᱛᱨᱤ ᱮᱢ ᱨᱮᱭᱟᱜ ᱱᱤᱭᱚᱢ ᱵᱟᱹᱱᱩᱜᱼᱟ, ᱚᱱᱟ ᱤᱭᱟᱹᱛᱮ ᱤᱥᱛᱚᱯᱷᱟ ᱦᱚᱸ ᱵᱟᱠᱚ ᱮᱢᱮᱫ ᱠᱟᱱ ᱛᱟᱦᱮᱱᱟ᱾ ᱡᱚᱠᱷᱚᱱ ᱡᱟᱦᱟᱸᱭ ᱥᱩᱱᱚᱢ ᱣᱟᱱᱪᱩᱠ, ᱩᱱᱤ ᱦᱚᱸ ᱱᱚᱣᱟ ᱟᱨᱚᱡᱽ ᱫᱚᱦᱚ ᱠᱟᱛᱮ ᱜᱮ ᱩᱱᱤ ᱱᱚᱣᱟ ᱡᱚᱱᱛᱚᱨ ᱢᱚᱱᱛᱚᱨ ᱨᱮ ᱩᱱᱤ ᱦᱟᱝᱜᱟᱨ ᱥᱴᱨᱟᱭᱤᱠ ᱮ ᱛᱟᱦᱮᱸ ᱞᱮᱱᱟ᱾ ᱚᱱᱟ ᱛᱮᱦᱚᱸ ᱩᱱᱠᱩ ᱵᱟᱝᱠᱚ ᱵᱟᱛᱟᱣ ᱞᱮᱫᱟ᱾ ᱢᱩᱪᱟᱹᱫ ᱨᱮ ᱠᱚᱠᱨᱚᱪ ᱫᱚᱞ ᱱᱚᱝᱠᱟ ᱠᱚ ᱩᱰᱩᱠ ᱮᱱᱟ ᱡᱮ ᱥᱴᱩᱰᱮᱱᱴ ᱠᱚ ᱱᱚᱝᱠᱟ ᱠᱚ ᱩᱰᱩᱝ ᱮᱱᱟ, ᱵᱷᱟᱨᱚᱛ ᱥᱚᱨᱠᱟᱨ ᱠᱚ ᱵᱟᱫᱽᱫᱷᱚ ᱠᱮᱫᱮᱭᱟ᱾ ᱚᱠᱟᱴᱟᱜ ᱩᱱᱠᱩᱣᱟᱜ ᱥᱚᱝᱵᱤᱫᱷᱟᱱ ᱨᱮ ᱢᱮᱱᱟᱜ ᱡᱮ ᱡᱮ ᱯᱚᱫᱚᱛᱮᱠ ᱥᱮ ᱤᱥᱛᱷᱚᱯᱟ ᱡᱟᱦᱟᱸᱭ ᱢᱚᱱᱛᱨᱤ ᱜᱮ, ᱩᱱᱠᱩ ᱯᱚᱫᱚᱛᱮᱠ ᱥᱮ ᱤᱥᱛᱷᱚᱯᱟ, ᱩᱱᱠᱩ ᱫᱚᱞ ᱨᱮᱱ ᱡᱟᱦᱟᱸᱭ ᱢᱚᱱᱛᱨᱤ ᱠᱟᱱᱟ ᱠᱚ, ᱚᱱᱟ ᱱᱤᱭᱚᱢ ᱵᱟᱹᱱᱩᱜ ᱛᱟᱠᱚᱣᱟ, ᱢᱮᱱᱠᱷᱟᱱ ᱚᱱᱟ ᱦᱚᱸᱠᱚ ᱵᱷᱚᱝᱜᱚ ᱦᱚᱪᱚ ᱠᱮᱫ ᱠᱚᱣᱟ᱾ ᱚᱱᱟ ᱛᱮᱜᱮ ᱢᱮᱱᱟ, ᱫᱚᱞ ᱨᱮᱜᱮ ᱵᱚᱞ ᱢᱮᱱᱟᱜᱼᱟ ᱟᱨ ᱮᱠᱟ ᱨᱮᱫᱚᱢ ᱵᱚᱠᱟ ᱜᱮᱭᱟ᱾ ᱟᱨ ᱯᱚᱨᱤᱥᱨᱚᱢ ᱞᱮᱱᱠᱷᱟᱡ ᱡᱮ ᱟᱢ ᱯᱚᱨᱤᱥᱨᱚᱢ ᱨᱮᱭᱟᱜ ᱵᱤᱱᱤᱢᱚᱭ ᱡᱮ ᱢᱚᱡᱽ ᱜᱮ ᱦᱤᱡᱩᱜᱼᱟ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱡᱩᱫᱤ ᱱᱚᱝᱠᱟ ᱜᱮ ᱥᱚᱝᱵᱤᱫᱷᱟᱱᱤᱠ ᱚᱫᱷᱤᱠᱟᱨ ᱞᱮᱠᱟᱛᱮ, ᱥᱚᱝᱵᱤᱫᱷᱟᱱ ᱨᱮᱭᱟᱜ ᱫᱷᱟᱨᱟ ᱞᱮᱠᱟᱛᱮ, ᱥᱚᱝᱵᱤᱫᱷᱟᱱ ᱨᱮ ᱡᱟᱦᱟᱸᱴᱟᱜ ᱧᱟᱢᱚᱜ ᱞᱟᱹᱜᱤᱫ ᱡᱩᱫᱤ ᱱᱚᱝᱠᱟ ᱜᱮ ᱡᱟᱦᱟᱸᱭ ᱠᱚ ᱡᱷᱩᱠᱩᱜᱼᱟ, ᱡᱟᱦᱟᱸᱭ ᱱᱚᱝᱠᱟ ᱜᱮᱠᱚ ᱠᱩᱨᱩᱢᱩᱴᱩᱭᱟ, ᱛᱚᱵᱮ ᱩᱱᱠᱩ ᱱᱚᱣᱟ ᱵᱤᱱᱤᱢᱚᱭ ᱨᱮᱭᱟᱜ ᱥᱮ ᱱᱚᱣᱟ ᱨᱮᱭᱟᱜ ᱩᱛᱛᱚᱨ ᱫᱚ ᱥᱮ ᱱᱚᱣᱟ ᱨᱮᱭᱟᱜ ᱯᱷᱚᱞ ᱫᱚ ᱢᱚᱡᱽ ᱜᱮᱠᱚ ᱧᱟᱢᱟ᱾ ᱛᱮᱦᱮᱧ ᱵᱟᱫᱽᱫᱷᱚᱭᱮᱱᱟᱭ ᱵᱷᱟᱨᱚᱛ ᱫᱤᱥᱚᱢ ᱨᱮᱱ ᱥᱚᱨᱠᱟᱨ ᱡᱮ ᱡᱟᱦᱟᱸᱴᱟᱜ ᱯᱮᱭᱟ ᱫᱟᱹᱵᱤ ᱠᱚ ᱫᱚᱦᱚ ᱞᱮᱫ, ᱚᱱᱟ ᱯᱮᱭᱟ ᱫᱟᱹᱵᱤ ᱜᱮ ᱩᱱᱠᱩ ᱠᱚ ᱢᱟᱱᱟᱣ ᱠᱮᱫᱮᱭᱟ᱾ ᱯᱨᱚᱛᱷᱚᱢ ᱩᱱᱤ ᱯᱚᱫᱚᱛᱮᱠ, ᱟᱨ 2 ᱱᱚᱢᱵᱚᱨ ᱨᱮ ᱢᱮᱱᱟᱜᱼᱟ ᱡᱟᱦᱟᱸᱭ ᱚᱠᱟ ᱠᱚᱨᱮ ᱠᱷᱚᱡ ᱥᱴᱩᱰᱮᱱᱴ ᱠᱚ ᱪᱮᱛᱟᱱ ᱨᱮ ᱚᱠᱟᱴᱟᱜ ᱥᱴᱮᱴ ᱨᱮ ᱥᱴᱩᱰᱮᱱᱴ ᱠᱚ ᱪᱮᱛᱟᱱ ᱨᱮ ᱡᱟᱦᱟᱸᱴᱟᱜ ᱠᱮᱥ ᱢᱮᱱᱟᱜᱼᱟ, ᱚᱱᱟ ᱩᱴᱷᱟᱹᱣ ᱦᱩᱭᱩᱜ ᱛᱟᱠᱚᱣᱟ᱾ ᱟᱨ ᱠᱩᱭᱥᱚᱱ ᱯᱮᱯᱟᱨ ᱡᱟᱦᱟᱸ ᱞᱤᱠ ᱟᱠᱟᱱ, ᱚᱱᱟ ᱩᱱᱠᱩ ᱡᱟᱦᱟᱸᱭ ᱠᱚᱠᱚ ᱠᱷᱚᱛᱤᱜᱨᱚᱥᱛᱚ ᱟᱠᱟᱱ, ᱩᱱᱠᱩ ᱦᱚᱸ ᱦᱚᱥᱛᱟᱯᱚᱱ ᱥᱮ ᱩᱱᱠᱩ ᱞᱟᱹᱜᱤᱫ ᱥᱚᱨᱠᱟᱨ ᱠᱷᱚᱛᱤᱯᱩᱨᱚᱱ ᱮᱢᱚᱜ᱾ ᱛᱚ ᱡᱚᱛᱚ ᱜᱮ ᱠᱷᱚᱛᱤᱯᱩᱨᱚᱱ ᱟᱨ ᱡᱚᱛᱚ ᱫᱟᱹᱵᱤ ᱛᱟᱦᱮᱸ ᱠᱟᱱ ᱠᱚᱠᱨᱚᱪᱟᱜ, ᱡᱚᱛᱚ ᱫᱟᱹᱵᱤ ᱜᱮ ᱥᱚᱨᱠᱟᱨᱮ ᱢᱟᱱᱟᱣ ᱮᱱᱟ᱾ ᱛᱚᱵᱮ ᱛᱤᱦᱤᱧ ᱠᱷᱚᱡ ᱱᱚᱣᱟ ᱟᱱᱫᱳᱞᱚᱱ ᱫᱚ ᱱᱤᱵᱷᱟᱹᱣ ᱮᱱᱟ ᱟᱨ ᱪᱟᱵᱟᱭᱮᱱᱟ᱾ ᱛᱤᱦᱤᱧ ᱡᱟᱦᱟᱸᱭ ᱫᱚ ᱮᱰᱩᱠᱮᱥᱚᱱ ᱢᱤᱱᱤᱥᱴᱟᱨ ᱨᱮ ᱛᱟᱦᱮᱸ ᱠᱟᱱ ᱫᱷᱚᱨᱢᱮᱱᱫᱨᱚ ᱯᱨᱚᱫᱷᱟᱱ, ᱩᱱᱤ ᱯᱚᱫᱚᱛᱮᱠ ᱞᱚᱜᱮ ᱞᱚᱜᱮ ᱛᱮᱜᱮ ᱟᱨᱦᱚᱸ ᱱᱟᱣᱟᱱᱤᱡ ᱮᱰᱩᱠᱮᱥᱚᱱ ᱢᱚᱱᱛᱨᱤ ᱠᱚ ᱵᱟᱦᱟᱞ ᱠᱮᱫᱮᱭᱟ᱾ ᱟᱨ ᱩᱱᱤ ᱫᱚ ᱦᱩᱭᱩᱜ ᱠᱟᱱᱟ ᱯᱨᱚᱦᱞᱟᱫ ᱡᱳᱥᱤ᱾ ᱱᱩᱭ ᱫᱚ ᱛᱤᱦᱤᱧ ᱱᱚᱣᱟ ᱥᱳᱥᱟᱞ ᱢᱤᱰᱤᱭᱟ ᱛᱮ ᱵᱟᱰᱟᱭ ᱠᱟᱱ ᱞᱮᱠᱟᱛᱮ ᱩᱱᱤ ᱥᱚᱯᱚᱛ ᱜᱨᱚᱦᱚᱱ, ᱥᱚᱯᱚᱛ ᱠᱨᱤᱭᱟ ᱦᱚᱸᱭ ᱦᱟᱛᱟᱣ ᱠᱮᱫᱟ᱾ ᱛᱚ ᱚᱱᱟ ᱛᱮᱜᱮ ᱢᱮᱱᱚᱜ ᱠᱟᱱᱟ ᱡᱮ ᱡᱟᱦᱟᱸᱭ ᱡᱩᱫᱤ ᱨᱤᱭᱮᱞᱤᱴᱤ ᱞᱮᱠᱟᱛᱮ ᱡᱷᱩᱠᱩᱜ ᱟᱭ ᱟᱨ ᱤᱭᱩᱱᱤᱴᱤ ᱞᱮᱠᱟᱛᱮ ᱦᱤᱡᱩᱜᱼᱟ, ᱛᱚᱵᱮ ᱩᱱᱠᱩ ᱯᱚᱨᱤᱛᱨᱟᱱ ᱠᱚ ᱧᱟᱢ ᱜᱮᱭᱟ ᱟᱨ ᱩᱱᱠᱩ ᱥᱚᱝᱵᱤᱫᱷᱟᱱ ᱨᱮᱭᱟᱜ ᱡᱟᱦᱟᱸᱴᱟᱜ ᱦᱚᱠ ᱟᱨ ᱟᱭᱫᱟᱹᱨᱤ ᱢᱮᱱᱟᱜ, ᱚᱱᱟ ᱨᱮᱭᱟᱜ ᱯᱷᱚᱞ ᱩᱱᱠᱩ ᱱᱤᱥᱪᱚᱭ ᱠᱚ ᱧᱟᱢ ᱜᱮᱭᱟ᱾ माननीय प्रधानमंत्री जी ने एक नई जिम्मेदारी मेरे ऊपर विश्वास रख के दिया है और जो प्रधानमंत्री जी ने विश्वास रख के इतना बड़ा जिम्मेदारी मेरे ऊपर दिया है, उसको मैं पूरा विनम्रता के साथ और पूरा जिम्मेदारी के साथ मैं निभाऊंगा। और बाकी जो चीजें हैं, मैं एक बार चार्ज लेने के बाद मैं आपसे डिटेल में बात करूंगा। मैं प्रधानमंत्री जी को धन्यवाद अर्पित करता हूं। I thank Honorable Prime Minister for giving such a huge responsibility, and with a great trust, he has assigned this responsibility to me. I can only say at this moment, under his guidance, under his leadership, I will perform and I will try to come to his expectation in this particular department, and I will, with full strength, I will try to work with all humility and honesty, and I thank Honorable Prime Minister giving such responsibility. In detail, I will talk to you after taking the charge. Assam Focus.